ᱥᱟᱶᱛᱟ ᱟᱹᱨᱥᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱱᱤᱛ ᱧᱮᱞᱚᱜ ᱠᱟᱱᱟ, ᱱᱚᱣᱟ ᱫᱤᱥᱚᱢ ᱨᱮ ᱮᱴᱟᱜ ᱡᱟᱹᱛᱤ ᱠᱚ ᱟᱠᱚᱣᱟᱜ ᱡᱟᱹᱛᱤ ᱥᱟᱶᱛᱟ, ᱫᱷᱚᱨᱚᱢ, ᱞᱟᱭᱼᱞᱟᱠᱪᱟᱨ, ᱮᱱᱮᱡ ᱥᱮᱨᱮᱧ, ᱚᱞ ᱛᱚᱞ ᱴᱷᱮᱱ ᱠᱷᱚᱱ ᱡᱷᱚᱛᱚᱱᱟᱜ ᱨᱮᱠᱚ ᱞᱟᱦᱟ ᱪᱟᱵᱟᱭᱮᱱᱟ᱾ ᱤᱠᱷᱟᱹᱱ ᱟᱵᱚ ᱟᱹᱫᱤᱵᱟᱹᱥᱤ ᱜᱟᱛᱟᱠ ᱨᱮᱱ ᱟᱨ ᱵᱟᱝ ᱟᱵᱚ ᱥᱟᱱᱛᱟᱲ ᱠᱚ ᱡᱟᱦᱟᱸ ᱜᱮ ᱢᱮᱱᱟᱜ ᱵᱚᱱᱟ, ᱟᱵᱚ ᱡᱷᱚᱛᱚᱱᱟᱜ ᱨᱮᱜᱮ ᱵᱚᱱ ᱛᱟᱭᱚᱢᱚᱜ ᱠᱟᱱᱟ᱾ ᱵᱟᱝ ᱫᱚ ᱚᱞᱚᱜ ᱯᱟᱲᱦᱟᱣ ᱨᱮ, ᱵᱟᱝ ᱫᱚ ᱥᱟᱶᱛᱟ ᱥᱚᱢᱟᱡᱽ ᱨᱮ, ᱵᱟᱝ ᱫᱚ ᱫᱷᱚᱨᱚᱢ ᱪᱚᱨᱪᱟ ᱨᱮ, ᱵᱟᱝ ᱫᱚ ᱱᱟᱞᱦᱟ ᱛᱩᱢᱟᱹᱞ ᱨᱮ, ᱵᱟᱝ ᱫᱚ ᱪᱟᱹᱠᱨᱤ ᱱᱚᱠᱨᱤ ᱨᱮ, ᱡᱷᱚᱛᱚᱱᱟᱜ ᱨᱮᱜᱮ ᱛᱟᱭᱱᱚᱢ ᱨᱮ ᱢᱮᱱᱟᱜ ᱵᱚᱱᱟ᱾ ᱛᱚᱵᱮ ᱠᱷᱟᱱ ᱱᱤᱛᱚᱜ ᱟᱵᱚ ᱥᱟᱶᱛᱟ ᱞᱟᱦᱟᱱᱛᱤ ᱞᱟᱹᱜᱤᱫ ᱠᱷᱟᱱ ᱫᱚ ᱢᱤᱫᱴᱟᱝ ᱱᱤᱦᱟᱹᱛᱤ ᱜᱮ ᱫᱚᱨᱠᱟᱨᱚᱜ ᱠᱟᱱᱟ ᱚᱞᱪᱤᱠᱤ ᱥᱮᱪᱮᱫ᱾ ᱟᱨ ᱚᱞᱪᱤᱠᱤ ᱛᱮᱵᱚᱱ ᱥᱮᱪᱮᱫ ᱞᱮᱱᱠᱷᱟᱱ ᱟᱵᱚ ᱥᱟᱶᱛᱟ ᱥᱚᱢᱟᱡᱽ ᱨᱮᱭᱟᱜ ᱟᱹᱰᱤᱜᱟᱱ ᱠᱟᱛᱷᱟ ᱵᱚᱱ ᱵᱟᱰᱟᱭ ᱫᱟᱲᱮᱭᱟᱜᱼᱟ᱾ ᱟᱨ ᱟᱵᱚᱣᱟᱜ ᱥᱟᱶᱛᱟ ᱥᱚᱢᱟᱡᱽ ᱛᱤᱱᱟᱹᱝ ᱜᱮ ᱞᱟᱦᱟᱜᱼᱟ, ᱩᱱᱟᱹᱝ ᱜᱮ ᱟᱵᱚ ᱦᱚᱸᱵᱚᱱ ᱞᱟᱦᱟ ᱫᱟᱲᱮᱭᱟᱜᱼᱟ᱾ ᱮᱴᱟᱜ ᱡᱟᱹᱛᱤ ᱠᱚᱣᱟᱜ ᱟᱨ ᱮᱴᱟᱜ ᱥᱚᱢᱟᱡᱽ ᱨᱮᱭᱟᱜ ᱪᱮᱫ ᱠᱟᱛᱮ ᱫᱚ ᱟᱵᱚᱣᱟᱜ ᱫᱚ ᱛᱤᱥ ᱨᱮᱦᱚᱸ ᱵᱟᱵᱚᱱ ᱞᱟᱦᱟ ᱫᱟᱲᱮᱭᱟᱜᱼᱟ᱾ ᱛᱚᱵᱮ ᱠᱷᱟᱱ ᱱᱚᱝᱠᱟ ᱧᱮᱞᱚᱜ ᱠᱟᱱᱟ, ᱱᱤᱛᱚᱜ 2025 ᱱᱚᱜᱼᱚᱭ ᱥᱮᱴᱮᱨᱚᱜ ᱠᱟᱱᱟ᱾ ᱱᱚᱣᱟ 2025 ᱚᱠᱟ ᱚᱞᱪᱤᱠᱤ ᱢᱤᱥᱚᱱ ᱵᱚᱱ ᱞᱟᱹᱭᱮᱜᱼᱟ, ᱚᱱᱟᱨᱮ ᱟᱵᱚᱨᱮᱱ ᱛᱤᱱᱟᱹᱝ ᱜᱟᱱ ᱥᱟᱶᱛᱟ ᱫᱚᱨᱚᱫᱤᱭᱟᱹ ᱪᱚ, ᱛᱤᱱᱟᱹᱝ ᱜᱟᱱ ᱚᱞᱪᱤᱠᱤ ᱫᱚᱨᱚᱫᱤᱭᱟᱹ ᱪᱚ, ᱛᱤᱱᱟᱹᱝ ᱜᱟᱱ ᱟᱵᱚ ᱥᱟᱶᱛᱟ ᱥᱚᱢᱟᱡᱽ ᱨᱤᱱ ᱟᱹᱜᱩᱣᱟᱹᱱ ᱠᱚ ᱱᱤᱛᱚᱜ ᱟᱹᱰᱤ ᱡᱳᱨᱥᱳᱨ ᱠᱚ ᱪᱷᱩᱴᱟᱹᱣ ᱟᱠᱟᱱᱟ ᱟᱵᱚᱣᱟᱜ ᱥᱟᱶᱛᱟ ᱞᱟᱦᱟᱱᱛᱤ ᱞᱟᱹᱜᱤᱫ ᱟᱨ ᱵᱟᱝ ᱚᱞᱪᱤᱠᱤ ᱪᱷᱟᱨᱟᱣ ᱯᱟᱥᱱᱟᱣ ᱞᱟᱹᱜᱤᱫ᱾ ᱵᱟᱞᱮᱥᱚᱨ ᱦᱚᱱᱚᱛ ᱵᱚᱥᱛᱟ ᱵᱚᱱᱚᱛ ᱵᱚᱰᱠᱷᱩᱲᱤ ᱠᱩᱲᱤ ᱟᱛᱩ ᱨᱮ ᱵᱚᱭᱫᱚᱱᱟᱛᱷ ᱢᱩᱨᱢᱩ ᱜᱚᱢᱠᱮ ᱛᱤᱠᱤᱱᱟᱜ ᱟᱹᱭᱩᱨ ᱛᱮ ᱥᱤᱫᱩ ᱠᱟᱹᱱᱦᱩ ᱡᱩᱵᱚᱠ ᱥᱚᱝᱜᱷᱚ ᱠᱞᱚᱵ ᱛᱮ ᱥᱟᱯᱲᱟᱣ ᱞᱮᱫ ᱛᱟᱦᱮᱸᱫ ᱠᱚ ᱢᱤᱫᱴᱟᱝ ᱡᱚᱥ ᱚᱞᱪᱤᱠᱤ᱾ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸᱭᱟ ᱫᱟᱹᱠᱷᱤᱱ ᱢᱩᱨᱢᱩ ᱜᱚᱢᱠᱮ ᱛᱤᱠᱤᱱ᱾ ᱱᱩᱠᱤᱱ ᱫᱚᱠᱤᱱ ᱦᱩᱭᱩᱜ ᱠᱟᱱᱟ ᱰᱤᱜᱽᱨᱤᱯᱟᱦᱤ ᱪᱟᱸᱜᱟ ᱟᱥᱮᱠᱟ ᱨᱤᱱ ᱢᱟᱨᱟᱝ ᱢᱟᱪᱮᱛ ᱠᱟᱱᱟ ᱠᱤᱱ᱾ ᱛᱚᱵᱮ ᱱᱩᱠᱤᱱ ᱥᱟᱶᱛᱮ ᱟᱹᱠᱤᱱ ᱨᱤᱱ ᱡᱟᱦᱟᱸ ᱛᱤᱱᱟᱹᱝ ᱯᱟᱹᱴᱷᱩᱣᱟᱹ ᱠᱚ ᱵᱟᱝᱠᱷᱟᱱ ᱟᱹᱠᱤᱱ ᱨᱤᱱ ᱪᱮᱞᱟ ᱠᱚᱠᱚ ᱥᱮᱴᱮᱨ ᱞᱮᱱ ᱛᱟᱦᱮᱸᱫ ᱱᱚᱰᱮ ᱚᱞᱪᱤᱠᱤ ᱪᱷᱟᱨᱟᱣ ᱯᱟᱥᱱᱟᱣ ᱞᱟᱹᱜᱤᱫ ᱛᱮ, ᱱᱚᱣᱟ ᱟᱹᱛᱩ ᱨᱮ ᱱᱩᱠᱩ ᱦᱚᱲ ᱠᱚᱠᱚ ᱥᱮᱪᱮᱫ ᱠᱮᱫ ᱠᱚᱣᱟ ᱟᱨ ᱪᱮᱫ ᱞᱮᱠᱟᱨᱮ ᱟᱵᱚᱣᱟᱜ ᱢᱤᱥᱚᱱ 2025 ᱵᱚᱱ ᱥᱟᱨ ᱥᱟᱹᱜᱩᱱᱟ, ᱚᱱᱟ ᱤᱫᱤ ᱠᱟᱛᱮ ᱠᱟᱛᱷᱟ ᱠᱚᱠᱚ ᱫᱚᱦᱚ ᱞᱮᱫ ᱛᱟᱦᱮᱸᱫ᱾ ᱛᱚᱵᱮ ᱱᱚᱰᱮᱱᱟᱜ ᱢᱤᱫ ᱡᱷᱚᱞᱚᱠ ᱵᱚᱱ ᱧᱮᱞ ᱧᱚᱜ ᱞᱮᱜᱮ᱾ ᱚᱞᱚᱜ ᱫᱚ, ᱚᱞᱚᱜ ᱫᱚ ᱡᱤᱣᱤ ᱡᱟᱞᱟᱝ, ᱨᱚᱲᱚᱜ ᱫᱚ, ᱨᱚᱲᱚᱜ ᱫᱚ ᱨᱟᱲᱟᱝ, ᱨᱟᱲᱟᱝ, ᱴᱷᱮᱱᱮ ᱦᱚᱸ ᱵᱟᱪᱚ ᱨᱟᱹᱥᱠᱟᱹ ᱫᱩᱞᱟᱹᱲ ᱦᱚᱸ ᱡᱟᱱᱟᱢ ᱨᱚᱲ ᱛᱮ ᱚᱞᱚᱜ ᱫᱚ᱾ ᱥᱟᱹᱨᱤ ᱮᱱᱮ ᱦᱚᱸ ᱵᱟᱪᱚᱢ ᱨᱟᱹᱥᱠᱟᱹ ᱫᱩᱞᱟᱹᱲ ᱦᱚᱸ ᱡᱟᱱᱟᱢ ᱨᱚᱲ ᱛᱮ ᱚᱞᱚᱜ ᱫᱚ᱾ ᱥᱟᱫᱷᱟ ᱯᱩᱛᱷᱤ ᱨᱮ ᱠᱷᱚᱫᱟᱭ ᱢᱮᱥᱮ ᱠᱚᱞᱚᱢ ᱥᱩᱝᱜᱟᱹ, ᱥᱩᱭ ᱛᱮ ᱫᱩᱞᱟᱹᱲ ᱥᱤᱞᱟᱹᱴ ᱥᱚᱯᱚᱲᱟ, ᱜᱟᱰᱟ ᱨᱮ ᱫᱩᱞᱟᱹᱲ ᱦᱚᱸ ᱟᱢ ᱦᱚᱲ ᱠᱚ ᱞᱮᱠᱟ᱾ ᱥᱟᱹᱨᱤ ᱥᱤᱞᱟᱹᱴ ᱥᱚᱯᱚᱲᱟ, ᱜᱟᱰᱟ ᱨᱮ ᱫᱩᱞᱟᱹᱲ ᱦᱚᱸ ᱟᱢ ᱦᱚᱲ ᱠᱚ ᱞᱮᱠᱟ᱾ ᱥᱮᱨᱢᱟ ᱥᱤᱛᱩᱝ ᱦᱟᱞᱟᱭ ᱦᱟᱞᱟᱭ ᱡᱟᱨᱜᱮ ᱡᱟᱹᱯᱩᱫ, ᱢᱟᱲᱟᱭ ᱢᱟᱲᱟᱭ ᱟᱢᱮᱢ ᱮᱨᱮᱲ, ᱮᱛᱚᱢ ᱫᱩᱞᱟᱹᱲ ᱦᱚᱸ ᱡᱟᱱᱟᱢ ᱯᱟᱹᱨᱥᱤ ᱞᱟᱹᱜᱤᱫ᱾ ᱥᱟᱹᱨᱤ ᱟᱢᱮᱢ ᱮᱨᱮᱲ, ᱮᱛᱚᱢ ᱫᱩᱞᱟᱹᱲ ᱦᱚᱸ ᱡᱟᱱᱟᱢ ᱯᱟᱹᱨᱥᱤ ᱞᱟᱹᱜᱤᱫ᱾ ᱚᱞᱮᱢ ᱵᱟᱲᱟᱭ ᱞᱮᱨᱮ ᱜᱚ ᱫᱩᱞᱟᱹᱲ, ᱨᱚᱲᱮᱢ ᱵᱟᱲᱟᱭ ᱞᱮᱨᱮ ᱜᱚ ᱫᱩᱞᱟᱹᱲ, ᱛᱚᱵᱮ ᱮᱱᱟᱝᱮᱢ ᱧᱟᱢᱟ ᱫᱩᱞᱟᱹᱲ ᱦᱚᱸ ᱨᱟᱹᱥᱠᱟᱹ ᱨᱟᱥᱟ ᱨᱮ ᱥᱤᱵᱤᱞ᱾ ᱥᱟᱹᱨᱤ ᱛᱚᱵᱮ ᱮᱱᱟᱝᱮᱢ ᱧᱟᱢᱟ ᱫᱩᱞᱟᱹᱲ ᱦᱚᱸ ᱨᱟᱹᱥᱠᱟᱹ ᱨᱟᱥᱟ ᱨᱮ ᱥᱤᱵᱤᱞ᱾